ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱱᱟᱦᱟᱜ ᱛᱟᱵᱚᱱ ᱥᱮᱴᱮᱨ ᱦᱩᱭ ᱟᱠᱟᱱᱟ ᱱᱚᱰᱮ ᱚᱨᱡᱩᱱ ᱪᱚ ᱠᱤᱨᱤᱞ ᱴᱚᱞᱟ ᱱᱟᱦᱟᱜ ᱛᱟᱵᱚᱱ ᱥᱤᱨᱯᱟᱹ ᱥᱚᱲᱮ ᱡᱚᱢ ᱨᱮ ᱛᱟᱵᱚᱱ ᱱᱟᱦᱟᱜ ᱯᱩᱨᱟᱹᱧ ᱥᱮᱴᱮᱨ ᱩᱛᱟᱹᱨ ᱟᱠᱟᱱᱟ ᱛᱟᱵᱚᱱ᱾ ᱟᱨ ᱱᱚᱰᱮᱱᱟᱜ ᱡᱷᱚᱞᱚᱠ ᱱᱟᱦᱟᱜ ᱛᱟᱵᱚᱱ ᱤᱧ ᱫᱮᱠᱷᱟᱣ ᱟᱵᱚᱱᱟ᱾ ᱢᱟ ᱛᱚᱵᱮ, ᱱᱤᱛᱚᱜ ᱱᱟᱦᱟᱜ ᱱᱚᱜᱼᱚᱭ ᱦᱤᱡᱩᱜ ᱨᱮᱜᱮ ᱱᱟᱦᱟᱜ ᱛᱟᱵᱚᱱ ᱢᱮᱱᱟᱜ ᱟᱠᱟᱫ ᱠᱚᱣᱟ, ᱱᱚᱜᱼᱚᱭ ᱦᱤᱡᱩᱜ ᱠᱟᱱ ᱜᱮᱭᱟ ᱠᱚ᱾ ᱟᱨ ᱱᱚᱜᱼᱚ ᱱᱚᱛᱮ ᱱᱟᱦᱟᱜ ᱛᱟᱵᱚᱱ, ᱱᱚᱜᱼᱚ ᱱᱚᱛᱮ ᱠᱷᱚᱱᱟᱜ ᱱᱟᱦᱟᱜ ᱛᱟᱵᱚᱱ ᱠᱚ ᱦᱤᱡᱩᱜ ᱠᱟᱱᱟ ᱠᱚ, ᱩᱱᱠᱩ ᱵᱚᱱ ᱧᱮᱞ ᱫᱟᱲᱮᱭᱟᱠᱚ ᱠᱟᱱ ᱜᱮᱭᱟ᱾ ᱟᱨ ᱠᱤᱪᱷᱩ ᱥᱚᱢᱚᱭ ᱯᱚᱨᱮ ᱱᱟᱦᱟᱜ ᱛᱟᱵᱚᱱ ᱤᱧ ᱫᱮᱠᱷᱟᱣ ᱟᱵᱚᱱ ᱱᱟᱦᱟᱜ ᱮᱦᱚᱵ ᱞᱮᱠᱟ ᱱᱟᱦᱟᱜ ᱠᱚ ᱛᱟᱵᱚᱱ ᱡᱚᱢ ᱠᱚ᱾ ᱟᱨ ᱡᱟᱛᱨᱟ ᱱᱟᱦᱟᱜ ᱛᱟᱵᱚᱱ ᱱᱚᱰᱮ ᱦᱮᱡ ᱟᱠᱟᱱᱟ ᱱᱟᱦᱟᱜ ᱛᱟᱵᱚᱱ, ᱡᱟᱨᱯᱟ ᱜᱮ ᱱᱟᱦᱟᱜ ᱛᱟᱵᱚᱱ᱾ ᱟᱨ ᱦᱚᱞᱟᱱᱟᱜ ᱵᱞᱚᱜ ᱨᱮ ᱛᱟᱵᱚᱱ ᱚᱠᱚᱭ ᱠᱚᱯᱮ ᱧᱮᱞ ᱟᱠᱟᱫ ᱠᱷᱟᱱ ᱚᱱᱟᱯᱮ ᱵᱟᱲᱟᱭ ᱫᱟᱲᱮ ᱟᱠᱟᱫ ᱜᱮᱭᱟ ᱛᱟᱵᱚᱱ᱾ ᱱᱚᱰᱮ ᱦᱚᱸ ᱱᱟᱦᱟᱜ ᱛᱟᱵᱚᱱ ᱥᱮᱴᱮᱨ ᱞᱮᱱ ᱜᱮ ᱛᱟᱦᱮᱱ᱾ ᱟᱨ ᱛᱮᱦᱮᱧ ᱫᱚ ᱯᱩᱨᱟᱹ ᱱᱚᱰᱮ ᱵᱚ ᱡᱟᱢᱠᱟᱣ ᱥᱮᱴᱮᱨ ᱟᱠᱟᱱᱟ ᱱᱟᱦᱟᱜ ᱛᱟᱵᱚᱱ᱾ ᱱᱚᱣᱟ ᱫᱚ ᱦᱩᱭᱩᱜ ᱠᱟᱱᱟ ᱛᱤᱨᱤᱞ ᱴᱚᱞᱟ ᱱᱟᱦᱟᱜ ᱛᱟᱵᱚᱱ, ᱞᱳᱠᱮᱥᱚᱱ ᱫᱚ ᱚᱨᱡᱩᱱ ᱪᱚᱣᱟ ᱛᱤᱨᱤᱞ ᱴᱚᱞᱟ ᱱᱟᱦᱟᱜ ᱛᱟᱵᱚᱱ ᱱᱚᱰᱮ ᱫᱚ᱾ ᱟᱨ ᱟᱵᱚ ᱫᱚᱵᱚ ᱥᱮᱴᱮᱨ ᱠᱟᱱᱟ ᱱᱟᱦᱟᱜ ᱛᱟᱵᱚᱱ ᱱᱚᱰᱮ ᱫᱚ ᱢᱟᱢᱚ ᱚᱲᱟᱜ᱾ ᱟᱨ ᱢᱟ ᱛᱚᱵᱮ ᱡᱚᱢ ᱧᱚᱜ ᱱᱟᱦᱟᱜ ᱛᱟᱵᱚᱱ ᱤᱧ ᱫᱮᱠᱷᱟᱣ ᱟᱵᱚᱱᱟ᱾ ᱛᱟᱺᱜᱤ ᱨᱮ ᱛᱟᱵᱚᱱ ᱡᱚᱢ ᱵᱚ ᱮᱦᱚᱵ ᱩᱛᱟᱹᱨ ᱟᱠᱟᱫ ᱛᱟᱵᱚᱱ᱾ ᱟᱨ ᱱᱚᱰᱮ ᱟᱵᱚᱨᱮᱱ ᱱᱟᱦᱟᱜ ᱥᱴᱟᱨᱴᱤᱝ ᱨᱮ ᱱᱟᱦᱟᱜ ᱛᱟᱵᱚᱱ ᱤᱧ ᱫᱮᱠᱷᱟᱣᱮᱫ ᱵᱚᱱᱟ ᱱᱩᱠᱩ᱾ ᱟᱨ ᱟᱹᱞᱤᱧ ᱱᱟᱦᱟᱜ ᱛᱟᱵᱚᱱ ᱱᱟᱦᱟᱜ ᱥᱟᱭᱤᱰ ᱥᱮᱫ ᱨᱮ ᱱᱟᱦᱟᱜ ᱢᱮᱱᱟᱜ ᱟᱠᱟᱫ ᱞᱤᱧᱟ᱾ ᱟᱨ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚ ᱵᱟᱹᱭ ᱵᱟᱹᱭ ᱛᱮᱠᱚ ᱡᱟᱣᱨᱟ ᱤᱫᱤᱱᱟ ᱠᱚ ᱛᱟᱵᱚᱱ ᱱᱩᱠᱩ᱾ ᱟᱨ ᱱᱚᱜᱼᱚ ᱱᱚᱛᱮ ᱠᱚᱨᱮ ᱟᱨ ᱱᱚᱜᱼᱚᱭ ᱱᱟᱦᱟᱜ ᱛᱟᱵᱚᱱ, ᱟᱨ ᱱᱚᱣᱟ ᱨᱮᱱᱟᱜ ᱢᱟᱦᱟᱞ ᱫᱚ ᱱᱟᱦᱟᱜ ᱛᱟᱵᱚᱱ ᱦᱩᱭᱩᱜ ᱠᱟᱱᱟ, ᱱᱚᱣᱟ ᱡᱟᱭᱜᱟ ᱨᱮᱱᱟᱜ ᱢᱟᱦᱟᱞ ᱫᱚ ᱱᱟᱦᱟᱜ ᱛᱤᱨᱤᱞ ᱴᱚᱞᱟ ᱱᱟᱦᱟᱜ ᱛᱟᱵᱚᱱ᱾ ᱟᱨ ᱱᱚᱜᱼᱚ ᱱᱚᱛᱮ ᱨᱮ ᱱᱚᱜᱼᱚᱭ ᱯᱩᱨᱟᱹ ᱟᱨᱟᱢᱵᱚ ᱩᱛᱟᱹᱨ ᱮᱱᱟ ᱱᱟᱦᱟᱜ ᱛᱟᱵᱚᱱ ᱦᱟᱸᱜ ᱡᱚᱢ ᱫᱚ ᱱᱚᱜᱼᱚ ᱱᱚᱰᱮ ᱢᱟᱱᱮ᱾ ᱟᱨ ᱟᱹᱞᱤᱧ ᱠᱟᱹᱴᱤᱡ ᱱᱟᱦᱟᱜ ᱥᱟᱺᱜᱤᱧ ᱫᱷᱟᱨᱟ ᱨᱮ ᱢᱮᱱᱟᱜ ᱟᱠᱟᱫ ᱞᱤᱧᱟ, ᱥᱟᱭᱤᱰ ᱥᱮᱫ ᱨᱮ᱾ ᱱᱚᱜᱼᱚᱭ ᱯᱩᱨᱟᱹ ᱠᱚᱢᱤᱴᱤ ᱠᱚᱲᱟ ᱱᱟᱦᱟᱜ ᱛᱟᱵᱚᱱ ᱱᱩᱠᱩ ᱯᱩᱨᱟᱹ ᱢᱮᱱᱟᱜ ᱟᱠᱟᱫ ᱠᱚ ᱛᱟᱵᱚᱱᱟ ᱠᱟᱹᱢᱤ ᱨᱮ, ᱵᱟᱹᱞᱴᱤᱱ ᱠᱚ ᱥᱟᱵ ᱠᱟᱛᱮ ᱠᱚ ᱪᱟᱞᱟᱜ ᱠᱟᱱᱟ᱾ ᱟᱨ ᱱᱟᱦᱟᱛᱮ ᱱᱟᱦᱟᱜ ᱛᱟᱵᱚᱱ ᱤᱧ ᱫᱮᱠᱷᱟᱣ ᱠᱟᱱᱟ ᱱᱩᱠᱩ ᱦᱤᱡᱩᱜ ᱨᱮᱜᱮ ᱱᱟᱦᱟᱜ ᱛᱟᱵᱚᱱ ᱦᱟᱸᱜ ᱢᱮᱱᱟᱜ ᱟᱠᱟᱫ ᱠᱚᱣᱟ᱾ ᱟᱨ ᱥᱟᱺᱜᱤᱧ ᱵᱩᱨᱩ ᱫᱟᱥᱱᱟ ᱨᱮ ᱪᱟᱸᱫᱚ ᱵᱚᱸᱜᱟ ᱱᱟᱦᱟᱜ ᱛᱟᱵᱚᱱᱮ ᱧᱤᱨ ᱵᱟᱹᱜᱤᱭᱟᱫ ᱵᱚᱱᱟ ᱱᱤᱛᱚᱜ ᱫᱚ᱾ ᱢᱟ ᱛᱚᱵᱮ, ᱟᱨ ᱟᱵᱚᱣᱟᱜ ᱠᱟᱹᱢᱤ ᱦᱚᱸ ᱟᱵᱚ ᱛᱚᱨᱟᱣ ᱫᱟᱲᱮᱭᱟᱠᱚ ᱠᱟᱱ ᱜᱮᱭᱟ ᱵᱚ᱾ ᱱᱚᱣᱟ ᱱᱟᱦᱟᱜ ᱛᱟᱵᱚᱱ᱾ ᱱᱟᱥᱮ ᱵᱚ ᱤᱫᱤᱭᱟ᱾ ᱱᱚᱜᱼᱚᱭ᱾ ᱩᱛᱩ ᱯᱷᱩᱲᱩᱜ ᱤᱫᱤ ᱞᱟᱹᱜᱤᱫ ᱫᱚ ᱦᱟᱸᱜ ᱟᱨᱦᱚᱸ ᱢᱤᱫᱴᱟᱝ ᱡᱟᱦᱟᱱ ᱠᱷᱟᱹᱧᱪᱤ ᱞᱮᱠᱟ ᱛᱮᱦᱚᱸ ᱵᱚ ᱤᱫᱤ ᱫᱟᱲᱮᱭᱟᱜ ᱜᱮᱭᱟ, ᱪᱮᱫ ᱚᱥᱩᱵᱤᱫᱷᱟ ᱵᱟᱝ ᱜᱮ᱾ ᱵᱟᱹᱞᱴᱤ ᱨᱮᱫᱚ ᱦᱟᱸᱜ ᱱᱟᱥᱮ ᱵᱚ ᱤᱫᱤᱭᱟ᱾ ᱜᱟᱹᱰᱤᱢ ᱠᱤᱨᱤᱧ ᱠᱮᱫᱟ ᱪᱮ ᱵᱟᱝ? ᱦᱮᱸ? ᱜᱟᱹᱰᱤᱢ ᱠᱤᱨᱤᱧ ᱠᱮᱫᱟ ᱪᱮ ᱵᱟᱝ? ᱠᱤᱨᱤᱧ ᱠᱮᱫᱟ? ᱜᱟᱹᱰᱤ ᱢᱤᱫᱴᱟᱝ ᱵᱩᱲᱦᱤ ᱥᱮ 25,000 ᱠᱟᱱᱛᱮ᱾ ᱚᱱᱟ ᱟᱢ ᱞᱮᱠᱟᱱᱟᱜ ᱜᱟᱹᱰᱤ, ᱚᱱᱟ ᱤᱭᱟᱹ ᱜᱟᱹᱰᱤ᱾ ᱪᱮᱫ ᱠᱚ ᱢᱮᱱᱟ, ᱪᱮᱫ ᱜᱟᱹᱰᱤ? ᱪᱮᱫ ᱜᱟᱹᱰᱤ ᱛᱮ? ᱡᱟᱨᱮᱯᱟ ᱟᱯᱮᱨᱟ᱾ ᱮ ᱵᱟᱯᱚ᱾ ᱥᱮᱱ ᱡᱩᱨᱤ ᱯᱟᱹᱨᱤ᱾ ᱵᱟᱯ ᱨᱮ, ᱦᱮᱡ ᱮᱱᱟ ᱯᱮ, ᱮᱭ ᱠᱚᱲᱟ᱾ ᱱᱩᱭ ᱛᱚ ᱢᱩᱰᱨᱩ᱾ ᱟᱨ ᱱᱚᱜᱼᱚᱭ ᱱᱟᱜ ᱛᱟᱵᱚᱱ ᱯᱩᱨᱟᱹ ᱵᱷᱤᱲ ᱵᱚᱱ ᱧᱮᱞ ᱫᱟᱲᱮᱭᱟᱜ ᱠᱟᱱ ᱜᱮᱭᱟ᱾ ᱡᱚᱛᱚ ᱦᱚᱲ ᱜᱮ ᱨᱟᱹᱥᱠᱟᱹ ᱵᱩᱡᱷᱟᱹᱜ ᱠᱟᱱᱟ, ᱯᱩᱨᱟᱹ ᱢᱚᱡᱽ ᱵᱩᱡᱷᱟᱹᱜ ᱠᱟᱱᱟ᱾ ᱟᱨ ᱯᱩᱨᱟᱹ ᱱᱚᱜᱼᱚ ᱱᱟ ᱞᱟᱭᱤᱱ ᱫᱚ ᱯᱩᱨᱟᱹ ᱵᱚ ᱡᱚᱢ ᱡᱚᱢ ᱧᱩ ᱦᱩᱭᱩᱜ ᱠᱟᱱᱟ᱾ ᱜᱚᱫᱚᱜ ᱞᱟᱹᱜᱤᱫ ᱱᱟᱦᱟᱜ ᱵᱚ᱾ ᱮᱱᱟᱝ ᱠᱷᱚᱱᱟᱜ ᱱᱚᱣᱟ ᱨᱮᱱᱟᱜ ᱢᱟᱦᱟᱞ ᱫᱚ ᱱᱟᱦᱟᱜ ᱛᱟᱵᱚᱱ ᱪᱷᱩᱴᱟᱹᱣ ᱪᱟᱹᱞᱩ ᱟᱠᱟᱱᱟ ᱛᱟᱵᱚᱱ᱾ ᱟᱨ ᱱᱟᱦᱟᱜ ᱱᱟᱛᱮᱱᱟᱜ ᱛᱟᱵᱚᱱ ᱚᱱᱮ ᱚᱱᱟ ᱫᱚ ᱱᱟᱦᱟᱜ ᱱᱤᱛᱚᱜ ᱫᱷᱟᱨᱟ ᱜᱮ ᱟᱨᱟᱢᱵᱷᱚ ᱠᱟᱱᱟ᱾ ᱢᱟ ᱛᱚᱵᱮ ᱢᱟᱲᱟᱝ ᱥᱮᱫ ᱱᱟᱦᱟᱜ ᱛᱟᱵᱚᱱᱤᱧ ᱫᱮᱠᱷᱟᱣ ᱟᱵᱚᱱᱟ᱾ ᱱᱤᱛᱚᱜᱟᱜ ᱢᱟᱦᱚᱞ ᱱᱟᱦᱟᱜ ᱛᱟᱵᱚᱱᱤᱧ ᱫᱮᱠᱷᱟᱣ ᱟᱵᱚᱱᱟ᱾ ᱟᱨ ᱱᱚᱛᱮ ᱨᱮ ᱱᱟᱦᱟᱜ ᱯᱩᱨᱟᱹ ᱡᱩᱲᱩ ᱠᱚ ᱟᱹᱜᱩ ᱥᱮᱴᱮᱨ ᱟᱠᱟᱫ ᱛᱟᱵᱚᱱ᱾ ᱟᱨ ᱡᱚᱡᱚᱢ ᱦᱚᱲ ᱫᱚ ᱱᱟᱦᱟᱜ ᱛᱟᱵᱚᱱ ᱵᱟᱹᱱᱩᱜ ᱟᱠᱟᱫ ᱠᱚᱣᱟ ᱱᱚᱛᱮ ᱨᱮ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱜᱼᱚ ᱱᱚᱰᱮ ᱠᱚᱲᱟ ᱵᱚᱭᱦᱟ ᱠᱷᱚᱱᱟᱜ ᱛᱟᱵᱚᱱ ᱱᱚᱛᱮ ᱨᱮ ᱢᱮᱱᱟᱜ ᱟᱠᱟᱫ ᱠᱚᱣᱟ᱾ ᱟᱨ ᱱᱚᱣᱟ ᱱᱤᱛᱚᱜ ᱯᱩᱨᱟᱹ ᱫᱷᱩᱢᱫᱷᱟᱢ ᱨᱮ ᱛᱟᱵᱚᱱ ᱦᱟᱸᱜ ᱪᱟᱹᱞᱩ ᱟᱠᱟᱱᱟ᱾ ᱡᱚᱡᱚᱢ ᱨᱮᱱᱟᱜ ᱵᱮᱥᱛᱚ ᱢᱮᱱᱟᱜ ᱟᱠᱟᱫ ᱵᱚᱱᱟ ᱛᱷᱚᱲᱟ ᱫᱚ᱾ ᱱᱚᱰᱮ ତମେ କରିକି ଦେଖେଇବ, ତାହେଲେ ତମ ଇଣ୍ଟରେଷ୍ଟ ତମକୁ କଣ୍ଟିନ୍ୟୁ କରିପାରିବ। ᱟᱨ ᱱᱚᱣᱟ ᱫᱚ ᱱᱟᱦᱟᱜ ᱛᱟᱵᱚᱱ ᱦᱩᱭᱩᱜ ᱠᱟᱱᱟ ᱟᱹᱛᱩ ᱢᱮᱱ ᱦᱚᱲ ᱜᱮ ᱜᱟᱱᱚᱜᱼᱟ᱾ ᱱᱤᱛᱚᱜ ᱜᱮ ᱱᱟᱦᱟᱜ ᱛᱟᱵᱚᱱ ᱟᱨᱟᱢᱵᱷᱚ ᱫᱚ ᱱᱟᱦᱟᱜ ᱮᱦᱚᱵ ᱜᱚᱫ ᱟᱠᱟᱱᱟ ᱱᱟᱦᱟᱜ ᱛᱟᱵᱚᱱ᱾ ᱛᱚᱵᱮ ᱟᱨᱦᱚᱸ ᱢᱟᱲᱟᱝ ᱥᱮᱫ ᱱᱟᱦᱟᱜ ᱛᱟᱵᱚᱱ ᱤᱧ ᱫᱮᱠᱷᱟᱣ ᱵᱚᱱᱟ᱾ ᱱᱟᱱᱟ ᱛᱟᱵᱚᱱ ᱪᱟᱹᱞᱩ ᱟᱠᱟᱫ ᱵᱚ ᱟᱨ ᱫᱚ᱾ ᱟᱨ ᱱᱩᱠᱩ ᱱᱟᱦᱟᱜ ᱫᱚ ᱱᱮᱛᱟᱨ ᱫᱚ ᱱᱟᱦᱟᱜ ᱥᱮᱴᱮᱨ ᱜᱚᱫ ᱟᱠᱟᱱᱟ᱾ ᱱᱚᱣᱟ ᱫᱩᱲᱩᱵ ᱵᱟᱲᱟ ᱜᱚᱫᱚᱜ ᱠᱟᱱᱟ ᱱᱟᱦᱟᱜ ᱵᱚ᱾ ᱦᱮᱸ᱾ ᱫᱟᱠᱟ ᱡᱚᱢ, ᱫᱟᱠᱟ ᱡᱚᱢ, ᱫᱟᱠᱟ ᱡᱚᱢ ᱥᱮᱫ ᱪᱟᱞᱟᱜ ᱵᱚ ᱦᱟᱸᱰᱮ᱾ ᱟᱨ ᱱᱚᱜᱼᱚᱭ ᱱᱚᱱᱛᱮ ᱨᱮ ᱱᱟᱦᱟᱜ ᱛᱟᱵᱚᱱ ᱯᱩᱨᱟᱹ ᱜᱚᱨᱢᱟ ᱜᱚᱨᱚᱢ ᱢᱚᱦᱚᱞ ᱱᱟᱦᱟᱜ ᱛᱟᱵᱚᱱ ᱢᱮᱱᱟᱜ ᱟᱠᱟᱫ᱾ ᱦᱮᱸ᱾ ᱟᱨ ᱱᱚᱜᱼᱚ ᱱᱚᱣᱟ ᱫᱚ ᱱᱟᱦᱟᱜ ᱦᱩᱭᱩᱜ ᱠᱟᱱᱟ ᱟᱵᱚᱣᱟᱜ ᱢᱚᱦᱚᱞ ᱱᱟᱦᱟᱜ ᱛᱟᱵᱚᱱ᱾ ᱯᱩᱨᱟᱹ ᱱᱩᱠᱩ ᱧᱮᱞ ᱫᱟᱲᱮᱭᱟᱠᱚ ᱠᱟᱱ ᱜᱮᱭᱟ᱾ ᱱᱚᱣᱟ ᱫᱚ ᱟᱵᱚ ᱢᱟᱢᱚ ᱚᱲᱟᱜ ᱨᱮᱱᱟᱜ ᱱᱟᱦᱟᱜ᱾ ᱵᱟᱦᱟ ᱡᱷᱟᱨᱱᱟ᱾ ᱵᱟᱦᱟ ᱡᱷᱟᱨᱱᱟ ᱦᱩᱭᱩᱜ ᱠᱟᱱᱟ᱾ ᱦᱮᱞᱳ, ᱦᱮᱞᱳ᱾ ᱡᱮᱡᱟᱨ ᱡᱮᱡᱟ, ᱡᱟᱦᱟᱸ ᱛᱤᱱᱟᱹᱜ ᱜᱮ ᱦᱮᱡ ᱥᱮᱴᱮᱨ ᱟᱠᱟᱱ ᱥᱟᱱᱟᱢ ᱧᱮᱧᱮᱞ ᱯᱮᱲᱟ ᱦᱚᱲ ᱠᱚ, ᱛᱮᱦᱮᱧ ᱦᱩᱭᱩᱜ ᱠᱟᱱᱟ ᱢᱚᱦᱩᱞ ᱰᱤᱥᱟᱹ ᱟᱢᱩᱜᱟᱹᱲᱤᱭᱟᱹ ᱵᱮᱛᱟᱨᱤ, ᱚᱱᱟ ᱴᱷᱟᱶ ᱨᱮ ᱱᱤᱛ ᱟᱹᱵᱤᱱ ᱡᱟᱯᱟ ᱡᱟᱨᱯᱟ ᱯᱮᱲᱟ ᱟᱵᱚ ᱩᱫᱽᱫᱮᱥᱥᱚ ᱨᱮ ᱟᱵᱚᱱ ᱠᱟᱱᱟ ᱛᱟᱦᱮᱸ ᱥᱟᱱᱟᱢ ᱠᱟᱱᱟ ᱜᱩᱨᱩ ᱛᱟᱹᱨᱤ ᱡᱚᱭ ᱠᱚᱧᱮᱥᱚᱨᱤ᱾ ᱛᱮᱦᱮᱧ ᱫᱚ ᱧᱮᱞ ᱥᱟᱹᱨᱤ ᱠᱟᱱᱟ ᱟᱵᱚ ᱟᱹᱫᱤᱢ ᱡᱟᱯᱟ ᱯᱮᱲᱟ ᱟᱵᱚ ᱠᱚ ᱛᱮᱦᱮᱧ ᱟᱨ ᱦᱤᱡᱩᱜ ᱨᱮᱜᱮ ᱱᱟᱦᱟᱜ ᱛᱟᱵᱚᱱ ᱱᱟᱦᱟᱜ ᱢᱮᱱᱟᱜ ᱟᱠᱟᱫ ᱠᱚᱣᱟ ᱟᱨᱦᱚᱸ᱾ ᱧᱮᱞ ᱥᱟᱹᱨᱤᱭᱟ ᱟᱵᱚ ᱟᱨ ᱠᱩᱯᱤ ᱞᱮᱠᱟ ᱱᱟᱦᱟᱜ ᱛᱟᱵᱚᱱ ᱯᱩᱨᱟᱹ ᱛᱚᱸᱜᱮ ᱨᱮᱜᱮ ᱢᱮᱱᱟᱜ ᱟᱠᱟᱫ ᱵᱚᱱᱟ᱾ ᱦᱤᱡᱩᱜ ᱨᱮᱜᱮ ᱩᱱᱠᱩ ᱯᱩᱨᱟᱹ ᱧᱮᱞ ᱫᱟᱲᱮᱭᱟᱠᱚ ᱠᱟᱱ ᱜᱮᱭᱟ᱾ ᱱᱚᱝᱠᱟᱛᱮ ᱢᱟ ᱛᱚᱵᱮ ᱢᱟᱲᱟᱝ ᱥᱮᱫ ᱱᱟᱦᱟᱜ ᱛᱟᱵᱚᱱ ᱟᱨᱦᱚᱸᱧ ᱫᱮᱠᱷᱟᱣ ᱟᱵᱚᱱᱟ᱾ ᱪᱮᱫ ᱞᱮᱠᱟ ᱵᱩᱡᱷᱟᱹᱜ ᱠᱟᱱᱟ? ᱪᱷᱟᱠᱟ ᱪᱷᱟ᱾ ᱪᱷᱟᱠᱟ ᱪᱷᱟ, ᱪᱮᱫ ᱵᱮᱥ, ᱪᱮᱫ ᱞᱟᱹᱭ? ᱟᱵᱚ ᱱᱟᱦᱟᱜ ᱚᱠᱟ ᱢᱩᱞᱩᱠ ᱵᱩᱡᱷᱟᱹᱜ ᱠᱟᱱᱟ? ᱚᱱᱟ ᱞᱟᱹᱭ ᱧᱚᱜ ᱵᱤᱱ᱾ ᱥᱟᱢᱥᱟᱣ ᱥᱮᱴᱮᱨ ᱟᱠᱟᱱᱟ ᱱᱟᱦᱟᱜ᱾ ᱟᱹᱵᱤᱱ ᱠᱟᱹᱴᱤᱡ ᱞᱟᱹᱭ ᱧᱚᱜ ᱵᱤᱱ ᱥᱮ, ᱪᱮᱫ ᱞᱮᱠᱟ ᱵᱩᱡᱷᱟᱹᱜ ᱠᱟᱱᱟ? ᱠᱷᱮᱲᱤᱭᱟ ᱢᱩᱸᱰᱟᱹ᱾ ᱦᱮᱸ, ᱞᱟᱹᱭ ᱟᱹᱰᱤ ᱟᱹᱰᱤ ᱥᱟᱨᱦᱟᱣ᱾ ᱟᱹᱰᱤ ᱥᱟᱺᱜᱤᱧ ᱫᱤᱥᱚᱢ ᱠᱷᱚᱱᱟᱜ ᱡᱟᱦᱟᱸ ᱠᱤᱱ ᱠᱷᱮᱧᱪᱮᱨ ᱥᱮᱴᱮᱨ ᱟᱠᱟᱱᱟ ᱛᱟᱵᱚᱱ ᱱᱚᱣᱟ ᱥᱤᱨᱩᱢ ᱴᱚᱞᱟ ᱟᱹᱛᱩ ᱠᱟᱱᱟ ᱛᱟᱵᱚᱱ᱾ ᱟᱨ ᱯᱩᱨᱟᱹ ᱱᱚᱛᱮ ᱨᱮ ᱯᱩᱨᱟᱹ ᱡᱚᱢᱠᱟᱣ ᱱᱟᱦᱟᱜ ᱛᱟᱵᱚᱱ ᱦᱩᱭᱩᱜ ᱠᱟᱱᱟ ᱱᱚᱰᱮ᱾ ᱱᱚᱰᱮᱱᱟᱜ ᱢᱚᱦᱚᱞ ᱫᱚ ᱱᱟᱦᱟᱜ ᱛᱟᱵᱚᱱ ᱵᱷᱮᱜᱟᱨ ᱧᱚᱜ ᱜᱮᱭᱟ, ᱡᱟᱦᱳ ᱟᱹᱰᱤ ᱱᱟᱯᱟᱭ ᱱᱚᱜᱼᱚ ᱱᱚᱰᱮ ᱱᱟᱦᱟᱜ ᱛᱟᱵᱚᱱ᱾ ᱢᱟ ᱛᱚᱵᱮ᱾ ᱦᱮᱸ? ᱞᱟᱹᱭ ᱵᱤᱱ᱾ ᱦᱳᱭ, ᱧᱟᱢᱚᱜ ᱟᱠᱚ, ᱧᱟᱢᱚᱜ ᱟᱠᱚ᱾ ᱞᱟᱹᱭ ᱵᱤᱱ, ᱞᱟᱹᱭ ᱵᱤᱱ, ᱞᱟᱹᱭ ᱵᱤᱱ᱾ ᱴᱷᱤᱠ ᱜᱮᱭᱟ, ᱧᱟᱢᱚᱜ ᱟᱠᱚ᱾ ᱫᱤᱱᱟᱹ ᱱᱟᱦᱟᱜ ᱯᱩᱨᱟᱹ ᱡᱚᱢᱠᱟᱣ ᱦᱩᱭᱩᱜᱼᱟ ᱱᱟᱦᱟᱜ ᱡᱟᱛᱨᱟ ᱨᱮ ᱱᱟᱦᱟᱜ ᱛᱟᱵᱚᱱ᱾ ᱡᱟᱛᱨᱟ ᱨᱮ᱾ ᱟᱨ ᱱᱚᱜᱼᱚ ᱱᱚᱛᱮ ᱨᱮ ᱱᱟᱦᱟᱜ ᱛᱟᱵᱚᱱ᱾ ᱟᱨ ᱱᱚᱣᱟ ᱱᱟᱦᱟᱜ ᱛᱟᱵᱚᱱ ᱱᱚᱛᱮ ᱯᱩᱨᱟᱹ ᱞᱟᱭᱤᱴ ᱱᱟᱦᱟᱜ ᱛᱟᱵᱚᱱ ᱞᱟᱜᱟᱣ ᱠᱟᱱᱟ᱾ ᱢᱟ ᱞᱟᱹᱭ ᱧᱚᱜ ᱵᱤᱱ᱾ ᱟᱨ ᱱᱚᱛᱮ ᱨᱮ ᱜᱚᱢᱠᱮ ᱛᱟᱹᱠᱤᱱ ᱱᱟᱦᱟᱜ ᱠᱤᱱ ᱫᱩᱲᱩᱵ ᱟᱠᱟᱱᱟ᱾ ᱱᱤᱛᱚᱜ ᱜᱮ ᱞᱟᱹᱭ ᱧᱚᱜ ᱟᱹᱠᱤᱱ᱾ ᱞᱟᱹᱭ ᱧᱚᱜ ᱟᱹᱠᱤᱱ, ᱞᱟᱹᱭ ᱧᱚᱜ ᱟᱹᱠᱤᱱ᱾ ᱯᱨᱟᱭᱤᱡᱽ ᱡᱚᱢ ᱪᱮᱫ ᱞᱮᱠᱟ ᱦᱩᱭᱩᱜ ᱠᱟᱱᱟ, ᱞᱟᱹᱭ ᱧᱚᱜ ᱵᱤᱱ ᱠᱟᱹᱴᱤᱡ᱾ ᱟᱨ ᱪᱮᱫ ᱞᱮᱠᱟ ᱛᱟᱵᱚᱱ? ᱯᱩᱨᱟᱹ ᱡᱚᱢᱠᱟᱣ ᱦᱩᱭᱩᱜ ᱠᱟᱱᱟ ᱛᱚ? ᱪᱮᱫ ᱞᱮᱠᱟ ᱡᱚᱢᱠᱟᱣ ᱦᱩᱭᱩᱜ ᱠᱟᱱᱟ, ᱞᱟᱹᱭ ᱧᱚᱜ ᱵᱤᱱ᱾ ᱞᱟᱹᱭ ᱧᱚᱜ ᱵᱤᱱ᱾ ᱢᱤᱰᱤᱭᱟ ᱣᱟᱞᱟ ᱞᱮᱠᱟ᱾ ᱵᱟᱝᱟ, ᱚᱱᱟᱜᱮ᱾ ᱞᱟᱹᱭ ᱧᱚᱜ ᱵᱤᱱ᱾ ᱪᱮᱫ ᱞᱮᱠᱟ ᱦᱩᱭᱩᱜ ᱠᱟᱱᱟ ᱛᱮᱦᱮᱧ, ᱨᱟᱹᱥᱠᱟᱹ ᱪᱮᱫ ᱞᱮᱠᱟ ᱦᱩᱭᱩᱜ ᱠᱟᱱᱟ? ᱟᱨ ᱱᱟᱥᱮᱱᱟᱜ ᱠᱟᱛᱷᱟ ᱧᱚᱜ ᱵᱤᱱ, ᱞᱟᱹᱭ ᱧᱚᱜ ᱵᱤᱱ᱾ ᱞᱟᱹᱭ ᱧᱚᱜ ᱵᱤᱱ ᱡᱟᱦᱟᱱᱟᱜ ᱞᱟᱹᱭ ᱧᱚᱜ ᱵᱤᱱ, ᱵᱟᱨ ᱯᱚᱫ ᱜᱟᱱ᱾ ᱴᱷᱤᱠ ᱜᱮᱭᱟ, ᱛᱚ ᱟᱨᱦᱚᱸ ᱢᱟᱲᱟᱝ ᱥᱮᱫ ᱱᱟᱦᱟᱜ ᱛᱟᱵᱚᱱ ᱞᱟᱹᱭ ᱧᱚᱜ ᱵᱤᱱ᱾ ᱫᱮᱠᱷᱟᱣ ᱟᱵᱚᱱ ᱠᱟᱱᱟ ᱱᱚᱰᱮ᱾ ᱱᱚᱜᱼᱚ ᱱᱚᱛᱮ ᱨᱮ᱾ ᱦᱳᱭ, ᱯᱩᱨᱟᱹ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱜᱚᱢᱠᱮ, ᱪᱮᱫ ᱞᱮᱠᱟ? ᱟᱹᱰᱤ ᱱᱟᱯᱟᱭ᱾ ᱟᱹᱰᱤ ᱱᱟᱯᱟᱭ ᱜᱮ᱾ ᱟᱨ ᱱᱚᱜᱼᱚᱭ ᱚᱱᱮ ᱠᱚ ᱢᱮᱱᱟ, ᱯᱮᱲᱟ ᱯᱩᱨᱵᱷᱩ ᱵᱚ ᱧᱮᱯᱮᱞᱟ, ᱨᱚᱯᱚᱲᱟᱵᱚ, ᱟᱨ ᱚᱱᱮ ᱠᱚ ᱢᱮᱱᱟ, ᱵᱟᱞᱞᱟ ᱯᱩᱨᱵᱷᱩ ᱞᱮᱠᱟ ᱧᱮᱯᱮᱞ ᱨᱚᱯᱚᱲ᱾ ᱛᱚ, ᱟᱹᱰᱤ ᱫᱩᱠ ᱨᱮᱱᱟᱜ ᱠᱟᱛᱷᱟ ᱵᱩᱡᱷᱟᱹᱣᱟ, ᱚᱱᱟ ᱦᱤᱥᱟᱹᱵ ᱛᱮ ᱚᱱᱟ ᱛᱟᱵᱚᱱ ᱱᱚᱰᱮ ᱯᱩᱨᱟᱹ ᱱᱟᱦᱟᱜ ᱛᱟᱵᱚᱱ ᱵᱷᱤᱲᱟᱹᱣ ᱢᱮᱱᱟᱜ ᱟᱠᱟᱫᱼᱟ᱾ ᱟᱨ ᱟᱹᱜᱩ ᱠᱟᱛᱮ ᱵᱚᱱ ᱦᱤᱡᱩᱜᱼᱟ, ᱩᱛᱛᱚᱨᱟ ᱥᱮᱫ ᱤᱫᱤ ᱠᱟᱛᱮ ᱵᱚᱱ ᱥᱮᱱᱚᱜᱼᱟ᱾ ᱟᱨ ᱪᱮᱫ ᱞᱮᱠᱟ ᱟᱵᱚ ᱫᱚ ᱛᱟᱭᱱᱚᱢ ᱢᱮᱱᱟᱜ ᱪᱮ ᱪᱮᱫ ᱞᱮᱠᱟ ᱛᱟᱵᱚᱱ? ᱤᱫᱤ ᱞᱟᱹᱜᱤᱫ ᱵᱟᱝᱞᱟ ᱵᱷᱟᱥᱟ ᱤᱫᱤ ᱠᱟᱛᱮ ᱵᱚᱱ ᱥᱮᱱᱚᱜᱼᱟ᱾ ᱟᱨ ᱪᱤᱠᱟᱹᱛᱮ ᱨᱟᱥᱮ᱾ ᱨᱟᱥᱮ ᱟᱹᱜᱩ᱾ ᱱᱚᱰᱮ ᱢᱮᱱᱟᱜ ᱛᱟᱵᱚᱱ᱾ ᱵᱟᱠᱚ ᱮᱢᱟ ᱠᱟᱞᱮ ᱟᱨ ᱪᱮᱫ ᱞᱮᱠᱟ ᱨᱮ ᱨᱟᱥᱮ ᱫᱚ? ᱩᱛᱩ ᱜᱮ ᱵᱟᱠᱚ ᱦᱳᱭ, ᱮᱢᱟ ᱠᱚ, ᱮᱢᱟ ᱠᱚ ᱯᱩᱨᱟᱹ᱾ ᱮᱢᱟ ᱠᱚ, ᱮᱢᱟ ᱠᱚ᱾ ᱠᱚᱢᱤᱴᱤ ᱠᱚᱲᱟ ᱠᱚ ᱯᱩᱨᱟᱹ ᱠᱟᱹᱢᱤ ᱨᱮᱜᱮ ᱱᱟᱦᱟᱜ ᱛᱟᱵᱚᱱ ᱢᱮᱱᱟᱜ ᱟᱠᱟᱫ ᱠᱚᱜᱮᱭᱟ᱾ ᱢᱮᱱᱟᱜ ᱠᱚᱜᱮ ᱫᱚ᱾ ᱦᱳᱭ, ᱞᱚᱜᱚᱱ ᱞᱚᱜᱚᱱ ᱵᱷᱮᱡᱟ ᱠᱚᱯᱮ, ᱵᱟᱠᱷᱟᱱ ᱨᱮᱸᱜᱮᱡ ᱪᱟᱵᱟᱭᱮᱫ ᱞᱮᱭᱟ᱾ ᱩᱱᱠᱩ ᱠᱚ ᱮᱢᱚᱜ ᱟᱠᱚ, ᱮᱢᱚᱜ ᱟᱠᱚ᱾ ᱢᱟ ᱛᱚᱵᱮ ᱟᱨᱦᱚᱸ ᱢᱟᱲᱟᱝ ᱥᱮᱫ ᱱᱟᱦᱟᱜ ᱛᱟᱵᱚᱱ ᱤᱧ ᱫᱮᱠᱷᱟᱣ ᱟᱵᱚᱱ ᱠᱟᱱᱟ᱾ ᱦᱳᱭ᱾ ᱟᱨ ᱱᱚᱜᱼᱚᱭ ᱯᱩᱨᱟᱹ ᱵᱚᱱ ᱧᱮᱞ ᱫᱟᱲᱮᱭᱟᱜ ᱠᱟᱱ ᱜᱮᱭᱟ᱾ ᱟᱹᱫᱤᱢ ᱟᱣᱟᱡᱽ ᱡᱟᱨᱯᱟ ᱢᱟ, ᱢᱟ, ᱞᱩ ᱟᱠᱚ ᱢᱟ ᱱᱤᱛᱚᱜ᱾ ᱟᱹᱫᱤᱢ ᱟᱣᱟᱡᱽ ᱡᱟᱨᱯᱟ ᱚᱯᱮᱨᱟ ᱟᱵᱚ ᱠᱚ ᱞᱟᱹᱜᱤᱫ ᱦᱮᱯᱨᱟᱣ ᱥᱮᱴᱮᱨ ᱟᱠᱟᱱ ᱵᱚᱱᱟ᱾ ᱛᱮᱦᱮᱧ ᱱᱚᱣᱟ ᱠᱷᱚᱡᱽ ᱠᱷᱚᱵᱚᱨ ᱟᱹᱛᱩ ᱨᱮ ᱛᱟᱦᱮᱸ ᱠᱟᱱᱟ ᱡᱩᱨᱤᱯᱟᱹᱨᱤ ᱫᱚᱦᱚ ᱛᱮ ᱥᱮᱨᱮᱧ᱾ ᱵᱷᱚᱸᱡᱽ ᱡᱷᱟᱲᱠᱷᱚᱸᱰ, ᱵᱤᱦᱟᱨ, ᱵᱮᱝᱜᱚᱞ, ᱩᱲᱤᱥᱥᱟ, ᱦᱤᱱᱫᱩ ᱨᱮ ᱛᱟᱦᱮᱸ ᱟᱠᱟᱱ ᱥᱩᱵᱚᱨ ᱠᱚᱱᱟ ᱥᱩᱵᱚᱨᱤ ᱜᱟᱭᱟᱱ ᱛᱮᱦᱮᱧ ᱟᱵᱚ ᱱᱚᱣᱟ ᱠᱷᱚᱡᱽ ᱠᱷᱚᱵᱚᱨ ᱨᱮ ᱵᱚᱱ ᱧᱮᱞ ᱫᱟᱲᱮᱭᱟᱜᱼᱟ ᱫᱷᱩᱞᱟᱹᱝ ᱧᱤᱫᱟᱹ᱾ ᱛᱚ ᱵᱚᱭᱦᱟ ᱥᱟᱱᱟᱢ ᱠᱚ ᱞᱟᱹᱜᱤᱫ ᱦᱚᱸ ᱛᱟᱦᱮᱸ ᱠᱟᱱᱟ ᱴᱤᱠᱤᱴ ᱠᱟᱣᱩᱱᱴᱟᱨ ᱠᱷᱩᱞᱟᱹᱣ ᱢᱮᱱᱟᱜᱼᱟ᱾ ᱪᱟᱞᱟᱣ ᱠᱟᱛᱮ ᱴᱤᱠᱤᱴ ᱥᱚᱝᱜᱨᱚᱦᱚ ᱠᱟᱛᱮ ᱫᱷᱩᱞᱟᱹᱝ ᱧᱤᱫᱟᱹ᱾ ᱦᱚᱸ, ᱛᱚᱵᱮ ᱟᱨᱦᱚᱸ ᱢᱟᱲᱟᱝ ᱥᱮᱫ ᱱᱟᱦᱟᱜ ᱛᱟᱵᱚᱱ ᱤᱧ ᱫᱮᱠᱷᱟᱣ ᱵᱚᱱᱟ᱾ ᱱᱚᱣᱟ ᱵᱞᱚᱜ ᱨᱮ ᱛᱟᱵᱚᱱ ᱯᱩᱨᱟᱹ ᱠᱚᱱᱴᱤᱱᱤᱭᱩ ᱛᱟᱦᱮᱱ ᱯᱮ᱾ ᱱᱚᱜᱼᱚᱭ ᱱᱟᱦᱟᱜ ᱛᱟᱵᱚᱱ ᱱᱚᱛᱮ ᱱᱟᱦᱟᱜ ᱱᱤᱛᱚᱜ ᱫᱷᱟᱨᱟ ᱜᱮ ᱱᱟᱦᱟᱜ ᱛᱟᱵᱚᱱ ᱥᱮᱴᱮᱨ ᱟᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚ᱾ ᱱᱚᱛᱮ ᱠᱚ᱾ ᱪᱤᱠᱟᱹᱛᱮ ᱟᱹᱛᱷᱟᱹᱣᱲᱤ ᱦᱚᱸ ᱵᱟᱭ ᱥᱚᱢᱵᱷᱚᱵ ᱫᱟᱲᱮᱭᱟᱜᱼᱟ᱾ ᱥᱤᱡᱮᱱ ᱠᱟᱛᱮ ᱥᱤᱥᱴᱮᱢ ᱨᱮ ᱥᱮᱱᱚᱜᱼᱟ᱾ ᱛᱚ ᱚᱱᱠᱟ ᱞᱮᱠᱟ ᱠᱟᱛᱷᱟ ᱱᱤᱛᱚᱜ ᱟᱨ ᱱᱚᱝᱠᱟᱛᱮ ᱱᱚᱰᱮ ᱯᱩᱨᱟᱹ ᱚᱲᱟᱜ ᱵᱤᱨᱳᱫᱷᱤ ᱛᱚ ᱦᱮᱡ ᱠᱟᱛᱮ ᱱᱚᱰᱮ ᱵᱷᱚᱞᱮᱱᱴᱤᱭᱟᱨ ᱴᱷᱮᱱ ᱟᱵᱚ ᱡᱚᱢ ᱦᱩᱭ ᱠᱮᱫᱟ ᱟᱨ ᱱᱟᱦᱟᱜ ᱵᱚ ᱛᱟᱵᱚᱱ᱾ ᱧᱩᱛᱩᱢ ᱚᱞ ᱟᱠᱟᱱᱟ, ᱚᱸᱰᱮ ᱥᱤᱨᱤᱭᱟᱞ ᱠᱟᱛᱮ ᱵᱚ ᱛᱟᱦᱮᱱᱟ᱾ ᱢᱟ ᱛᱚᱵᱮ, ᱟᱨ ᱢᱟᱲᱟᱝ ᱥᱮᱫ ᱱᱟᱦᱟᱜ ᱛᱟᱵᱚᱱ ᱟᱨᱤᱧ ᱫᱮᱠᱷᱟᱣ ᱵᱚᱱᱟ᱾ ᱪᱮᱞᱮ ᱢᱟ, ᱟᱹᱵᱤᱱ ᱫᱚᱵᱤᱱ ᱟᱫ ᱟᱠᱟᱱᱟ ᱪᱮ ᱪᱮᱫ ᱞᱮᱠᱟ? ᱟᱨ ᱩᱛᱩ ᱠᱚ ᱤᱫᱤ ᱞᱟᱹᱜᱤᱫ ᱫᱚ ᱱᱟᱦᱟᱜ ᱵᱟᱝᱞᱟ ᱞᱮᱠᱟᱱ ᱠᱷᱟᱹᱧᱪᱤ ᱞᱮᱠᱟᱱᱟᱜ ᱟᱹᱜᱩ ᱠᱟᱛᱮ ᱵᱚ ᱦᱤᱡᱩᱜᱼᱟ᱾ ᱚᱱᱮ ᱠᱚ ᱢᱮᱱᱟ, ᱱᱟᱦᱟᱜ ᱫᱚ ᱫᱩᱞᱟᱹᱲ ᱫᱩᱯᱞᱟᱹᱲ, ᱱᱟᱦᱟᱜ ᱠᱟᱱᱟ, ᱥᱮᱫᱟᱭ ᱫᱚ ᱛᱟᱦᱮᱸ ᱠᱟᱱᱟ ᱫᱩᱞᱟᱹᱲ ᱫᱩᱯᱞᱟᱹᱲ, ᱢᱮᱱᱠᱷᱟᱱ ᱱᱚᱜᱼᱚ ᱱᱚᱛᱮ ᱱᱟᱦᱟᱜ ᱛᱟᱵᱚᱱ ᱱᱚᱜᱼᱚᱭ ᱪᱟᱹᱞᱩ ᱟᱠᱟᱱᱟ ᱱᱟᱦᱟᱜ ᱛᱟᱵᱚᱱ᱾ ᱢᱮᱫ ᱢᱮᱫ ᱧᱮᱯᱮᱞ, ᱡᱚᱢ᱾ ᱢᱟ ᱛᱚᱵᱮ ᱟᱨᱦᱚᱸ ᱢᱟᱲᱟᱝ ᱥᱮᱫ ᱱᱟᱦᱟᱜ ᱛᱟᱵᱚᱱ ᱫᱮᱠᱷᱟᱣ ᱵᱚᱱᱟ᱾ ᱟᱨ ᱱᱤᱛᱚᱜ ᱪᱟᱸᱫᱚ ᱱᱟᱦᱟᱜ ᱛᱟᱵᱚᱱᱮ ᱦᱟᱹᱥᱩᱨ ᱤᱫᱤᱭᱮᱱᱟ᱾ ᱥᱟᱺᱜᱤᱧ ᱵᱩᱨᱩ ᱫᱟᱯᱷᱱᱟ ᱯᱩᱨᱟᱹ ᱧᱤᱨ ᱩᱵᱟᱹ ᱜᱮ ᱩᱛᱟᱹᱨ ᱠᱟᱱᱟ᱾ ᱟᱨ ᱢᱟ ᱛᱚᱵᱮ ᱫᱷᱤᱱᱟᱹᱝ ᱱᱟᱦᱟᱜ ᱛᱟᱵᱚᱱ ᱢᱮᱱᱟᱜ ᱟᱠᱟᱫᱼᱟ ᱡᱟᱛᱨᱟ ᱱᱟᱦᱟᱜ ᱛᱟᱵᱚᱱ, ᱟᱹᱫᱤᱢ ᱚᱣᱟᱨ ᱡᱟᱨᱯᱟ ᱚᱯᱮᱨᱟ ᱱᱟᱦᱟᱜ ᱛᱟᱵᱚᱱ, ᱢᱤᱫ ᱧᱤᱫᱟᱹ ᱜᱟᱭᱟᱱ ᱱᱟᱦᱟᱜ ᱫᱮᱠᱷᱟᱣ ᱟᱵᱚᱱ ᱠᱟᱱᱟ ᱱᱟᱦᱟᱜ ᱛᱟᱵᱚᱱ᱾ ᱟᱨ ᱚᱸᱰᱮ ᱨᱮᱱᱟᱜ ᱢᱟᱦᱟᱞ ᱱᱟᱦᱟᱜ ᱛᱟᱵᱚᱱ ᱰᱟᱱᱴᱟ ᱵᱚ ᱤᱫᱤᱭᱟ ᱯᱩᱨᱟᱹ᱾ ᱢᱟ ᱛᱚᱵᱮ ᱱᱚᱣᱟ ᱵᱞᱚᱜ ᱨᱮ ᱯᱩᱨᱟᱹ ᱠᱚᱱᱴᱤᱱᱤᱭᱩ ᱛᱟᱵᱚᱱ ᱛᱟᱦᱮᱱ ᱯᱮ, ᱟᱨᱦᱚᱸ ᱢᱟᱲᱟᱝ ᱥᱮᱫ ᱱᱟᱦᱟᱜ ᱛᱟᱵᱚᱱ ᱫᱮᱠᱷᱟᱣ ᱵᱚᱱᱟ᱾ ᱱᱚᱜᱼᱚᱭ᱾ ᱟᱨ ᱯᱩᱨᱟᱹ ᱧᱩᱛ ᱤᱫᱤ ᱜᱚᱫ ᱱᱟ ᱛᱟᱵᱚᱱ ᱯᱩᱨᱟᱹ᱾ ᱢᱟ ᱛᱚᱵᱮ᱾ ᱱᱚᱜᱼᱚᱭ ᱯᱩᱨᱟᱹ ᱵᱚᱱ ᱧᱮᱞ ᱫᱟᱲᱮᱭᱟᱜ ᱠᱟᱱ ᱜᱮᱭᱟ᱾ ᱡᱟᱦᱟᱸᱭ ᱥᱟᱱᱟᱢ ᱡᱩᱨᱤᱯᱟᱹᱨᱤ ᱫᱚᱦᱚ ᱠᱚᱭ ᱢᱮ ᱡᱩᱨᱤᱯᱟᱹᱨᱤ᱾ ᱱᱚᱜᱼᱚᱭ ᱡᱮ ᱟᱛᱳ ᱨᱮ ᱩᱫᱩᱜ ᱥᱚᱫᱚᱨᱟ᱾ ᱥᱤᱸᱫᱩᱨ ᱴᱤᱰᱟᱹᱜ ᱟᱛᱮ ᱥᱟᱡᱟᱣ ᱢᱮᱭᱟ ᱜᱟᱛᱮ, ᱢᱮᱲᱦᱮᱫ ᱥᱟᱠᱚᱢ ᱛᱮᱧ ᱪᱤᱱᱦᱟᱹ ᱢᱮᱭᱟ, ᱢᱮᱲᱦᱮᱫ ᱥᱟᱠᱚᱢ ᱛᱮᱧ ᱪᱤᱱᱦᱟᱹ ᱢᱮᱭᱟ᱾ ᱟᱢ ᱫᱚ ᱤᱧᱤᱡ, ᱤᱧ ᱫᱚ ᱟᱢᱤᱡ, ᱟᱢ ᱫᱚ ᱤᱧᱤᱡ, ᱤᱧ ᱫᱚ ᱟᱢᱤᱡ᱾ ᱥᱤᱸᱫᱩᱨ ᱴᱤᱰᱟᱹᱜ ᱟᱛᱮ ᱥᱟᱡᱟᱣᱤᱧ ᱢᱮ ᱜᱟᱛᱮ, ᱢᱮᱲᱦᱮᱫ ᱥᱟᱠᱚᱢ ᱛᱮ ᱪᱤᱱᱦᱟᱹᱧ ᱢᱮ, ᱢᱮᱲᱦᱮᱫ ᱥᱟᱠᱚᱢ ᱛᱮ᱾